ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱩᱪᱷᱟᱹᱱ ᱠᱟᱛᱮ 100 ᱥᱮᱨᱢᱟ ᱦᱩᱭᱮᱱᱟ᱾ ᱮᱱᱛᱮ ᱨᱮᱦᱚᱸ ᱚᱞᱪᱤᱠᱤ ᱡᱟᱦᱟᱸ ᱛᱤᱱᱟᱹᱜ ᱪᱷᱟᱨᱟᱣ ᱯᱟᱥᱱᱟᱣ ᱠᱟᱛᱷᱟ, ᱩᱱᱟᱹᱜ ᱵᱟᱭ ᱪᱷᱟᱨᱟᱣ ᱯᱟᱥᱱᱟᱣ ᱟᱠᱟᱱᱟ᱾ ᱚᱱᱟ ᱠᱚ ᱡᱟᱹᱥᱛᱤ ᱠᱟᱭᱛᱮ ᱪᱮᱫ ᱞᱮᱠᱟᱨᱮ ᱪᱷᱟᱨᱟᱣ ᱯᱟᱥᱱᱟᱜᱼᱟ, ᱴᱚᱞᱟ ᱴᱚᱞᱟ ᱥᱮᱴᱮᱨᱚᱜᱼᱟ, ᱚᱱᱟ ᱫᱤᱥᱟᱹ ᱠᱟᱛᱮ TCS ᱟᱨ TCF Jamshedpur ᱯᱟᱦᱴᱟ ᱠᱷᱚᱱ ᱥᱤᱵᱫᱚᱝᱠᱚᱨ ᱠᱟᱸᱰᱮᱭᱟᱝ, RC ᱴᱩᱰᱩ ᱟᱨ ᱯᱟᱹᱨᱥᱤ ᱥᱤᱝ ᱪᱟᱸᱫᱽ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱚᱦᱚᱞ ᱢᱟᱰᱣᱟ ᱰᱟᱸᱰᱵᱚᱥ ᱯᱟᱦᱴᱟ ᱠᱷᱚᱱ ᱵᱷᱤᱢᱣᱟᱨ ᱢᱩᱨᱢᱩᱣᱟᱜ ᱠᱩᱨᱩᱢᱩᱴᱩ ᱛᱮ ᱳᱰᱤᱥᱟ ᱨᱮ 60 ᱜᱚᱴᱟᱝ ᱚᱞᱪᱤᱠᱤ ᱟᱥᱲᱟ ᱪᱟᱹᱞᱩᱜ ᱠᱟᱱᱟ᱾ ᱛᱮᱦᱮᱧ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟ ᱵᱚᱱᱚᱛ ᱵᱟᱞᱤᱭᱟᱵᱮᱰᱟ ᱟᱹᱛᱩ ᱨᱮ ᱚᱞᱪᱤᱠᱤ ᱤᱛᱩᱱ ᱟᱥᱲᱟ ᱡᱷᱤᱡ ᱥᱟᱹᱜᱩᱱ ᱮᱱᱟ᱾ ᱱᱚᱣᱟ ᱡᱷᱤᱡ ᱥᱟᱹᱜᱩᱱ ᱵᱮᱲᱟ ᱨᱮ ᱢᱟᱪᱮᱛᱟᱹᱱᱤ ᱜᱤᱛᱟ ᱥᱚᱨᱮᱱ, ᱢᱟᱪᱮᱛ ᱫᱩᱨᱡᱳᱫᱷᱚᱱ ᱴᱩᱰᱩ, ᱥᱟᱹᱜᱟᱹᱭ ᱡᱩᱯᱩᱲᱤᱭᱟᱹ ᱥᱚᱛᱭᱚᱱᱟᱨᱟᱭᱚᱱ ᱢᱟᱨᱰᱤ, ᱠᱨᱤᱥᱱᱚ ᱪᱚᱱᱫᱨᱚ ᱢᱩᱨᱢᱩ, ᱵᱟᱞᱤᱭᱟᱵᱮᱰᱟ ᱢᱟᱹᱡᱷᱤ ᱵᱟᱵᱟ, ᱟᱹᱛᱩ ᱦᱚᱲ, ᱚᱪᱮᱛ ᱚᱪᱮᱛᱟᱹᱱᱤ ᱥᱮᱴᱮᱨ ᱠᱚ ᱛᱟᱦᱮᱸ ᱠᱟᱱᱟ᱾ ᱴᱷᱟᱹᱠᱩᱨᱢᱩᱸᱰᱟ ᱠᱷᱚᱱ ᱠᱨᱤᱥᱱᱚ ᱪᱚᱱᱫᱨᱚ ᱢᱩᱨᱢᱩ ᱛᱤᱠᱤᱱᱟᱜ ᱨᱤᱯᱳᱨᱴ, ᱟᱹᱫᱤᱢ ᱱᱤᱭᱩᱡᱽ᱾ ᱟᱹᱛᱩ ᱛᱟᱹᱞᱤᱧ ᱫᱚ ᱥᱩᱫᱚᱨᱥᱚᱱᱯᱩᱨ ᱟᱨ ᱧᱩᱛᱩᱢ ᱛᱟᱹᱞᱤᱧ ᱫᱚ ᱜᱤᱛᱟ ᱥᱚᱨᱮᱱ᱾ ᱟᱨ ᱛᱮᱦᱮᱧ ᱱᱚᱰᱮ TCS ᱯᱟᱦᱴᱟ ᱠᱷᱚᱱ ᱚᱞᱪᱤᱠᱤ ᱟᱥᱲᱟ ᱡᱷᱤᱡ ᱥᱟᱹᱜᱩᱱ ᱟᱠᱟᱱᱟ ᱵᱟᱹᱞᱤᱭᱟᱹᱵᱮᱲᱟ ᱟᱹᱛᱩ᱾ TCS ᱯᱟᱦᱴᱟ ᱠᱷᱚᱱᱟᱜ ᱚᱞ ᱤᱛᱩᱱ ᱟᱥᱲᱟ ᱞᱮ ᱡᱷᱤᱡ ᱥᱟᱹᱜᱩᱱ ᱠᱮᱜᱼᱟ᱾ ᱟᱹᱰᱤ ᱨᱟᱹᱥᱠᱟᱹ ᱞᱮ ᱵᱩᱡᱷᱟᱹᱣ ᱞᱮᱜᱼᱟ᱾ ᱟᱭᱢᱟ ᱫᱤᱱ ᱠᱷᱚᱱᱟᱜ ᱟᱸᱥ ᱛᱟᱦᱮᱸ ᱠᱟᱱᱟ ᱪᱤᱠᱤᱛᱮ ᱚᱞᱚᱜ ᱞᱟᱹᱜᱤᱫ, ᱛᱚ ᱫᱟᱣ ᱵᱟᱞᱮ ᱧᱟᱢ ᱞᱮᱜᱼᱟ᱾ ᱛᱮᱦᱮᱧ ᱦᱚᱭᱛᱳ ᱱᱚᱣᱟ TCS ᱯᱟᱦᱴᱟ ᱠᱷᱚᱱᱟᱜ ᱫᱟᱣ ᱞᱮ ᱧᱟᱢ ᱟᱠᱟᱫᱼᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱜᱤᱫᱽᱨᱟᱹ ᱯᱤᱫᱽᱨᱟᱹ ᱠᱚ ᱚᱱᱠᱟ ᱜᱮ ᱱᱮᱴ ᱠᱚᱛᱮ ᱞᱮ ᱥᱚᱨᱪ ᱧᱟᱢ ᱞᱮᱜᱼᱟ ᱡᱮ ᱱᱚᱣᱟ TCS ᱯᱟᱦᱴᱟ ᱠᱷᱚᱱᱟᱜ ᱡᱟᱦᱟᱸ ᱠᱷᱩᱞᱟᱹᱣ ᱟᱠᱟᱫᱼᱟ ᱚᱞ ᱤᱛᱩᱱ ᱟᱥᱲᱟ, ᱟᱥᱟᱭᱟᱞᱮ ᱟᱞᱮ ᱡᱩᱫᱤ ᱦᱩᱱᱟᱹᱝ ᱱᱚᱝᱠᱟ ᱦᱩᱱᱟᱹᱝ ᱴᱚᱞᱟ ᱨᱮ ᱚᱞ ᱠᱚ ᱵᱟᱭ ᱦᱩᱭ ᱠᱚᱜ ᱠᱷᱟᱱ ᱫᱚ ᱦᱩᱱᱟᱹᱝ ᱡᱟᱦᱟᱸ ᱜᱮ ᱦᱩᱱᱟᱹᱝ ᱜᱤᱫᱽᱨᱟᱹ ᱠᱚ ᱱᱚᱝᱠᱟ ᱞᱮ ᱤᱫᱤ ᱵᱟᱲᱟ ᱠᱮᱫ ᱠᱚᱣᱟ ᱦᱩᱱᱟᱹᱝ᱾ ᱟᱪᱪᱷᱟ, ᱛᱮᱦᱮᱧ ᱱᱚᱰᱮ ᱟᱥᱲᱟ ᱪᱟᱹᱞᱩ ᱞᱮᱱᱠᱷᱟᱱ ᱜᱤᱫᱽᱨᱟᱹ ᱯᱤᱫᱽᱨᱟᱹ ᱯᱮ ᱵᱷᱮᱡᱟ ᱠᱚᱛᱮ ᱡᱟᱦᱟᱸ ᱫᱤᱫᱤ ᱛᱟᱹᱠᱤᱱ ᱢᱮᱱᱟᱜ ᱠᱤᱱᱟ, ᱩᱱᱠᱤᱱ ᱯᱮ ᱥᱟᱯᱳᱨᱴ ᱠᱤᱱᱟ ᱪᱮ ᱵᱟᱝᱜᱮ? ᱚᱱᱟ ᱫᱚ ᱥᱟᱯᱳᱨᱴ ᱛᱟᱦᱮᱱᱟ, ᱡᱮᱦᱮᱛᱩ ᱟᱞᱮ ᱟᱹᱰᱤ ᱫᱤᱱ ᱠᱷᱚᱱᱟᱜ ᱜᱮᱞᱮ ᱟᱥᱟ ᱟᱠᱟᱫᱼᱟ, ᱪᱤᱠᱤᱛᱮ ᱚᱞᱚᱜ ᱦᱚᱸᱞᱮ ᱟᱥᱟ ᱞᱟᱜ ᱜᱮᱭᱟ, ᱛᱚ ᱢᱩᱪᱟᱹᱫ ᱞᱮᱱᱟ, ᱛᱟᱞᱟᱨᱮ ᱮᱦᱚᱵ ᱞᱮᱱᱟ, ᱦᱟᱱᱮ ᱯᱟᱹᱦᱤᱞ ᱦᱩᱭᱱᱟ 15-16 ᱵᱚᱪᱷᱚᱨ, ᱚᱱᱟ ᱢᱟᱲᱟᱝ ᱨᱮ ᱛᱟᱦᱮᱸ ᱠᱟᱱᱟ᱾ ᱤᱱᱟᱹ ᱯᱚᱨᱮ ᱟᱞᱮ ᱦᱚᱸᱞᱮ ᱵᱷᱟᱹᱵᱤ ᱞᱮᱜᱼᱟ ᱡᱮ ᱪᱮᱫ ᱞᱮᱠᱟᱨᱮ ᱱᱚᱣᱟ ᱨᱩᱣᱟᱹᱲᱟ, ᱱᱚᱣᱟ ᱪᱤᱠᱤᱛᱮ ᱚᱞᱚᱜ ᱪᱮᱫ ᱞᱮᱠᱟᱨᱮ ᱟᱵᱚᱨᱮᱱ ᱜᱤᱫᱽᱨᱟᱹ ᱠᱚ ᱯᱟᱲᱦᱟᱣ ᱠᱚᱣᱟ, ᱚᱱᱟ ᱞᱟᱹᱜᱤᱫ ᱛᱮ ᱟᱞᱮ ᱦᱚᱸᱞᱮ ᱟᱥᱟ ᱞᱟᱜ ᱜᱮᱭᱟ᱾ ᱛᱚ ᱱᱤᱛᱚᱜ ᱵᱟᱹᱭ ᱵᱟᱹᱭ ᱛᱮ ᱟᱞᱮ ᱟᱸᱥ ᱯᱟᱞᱮ ᱯᱩᱨᱟᱹᱜ ᱠᱟᱱᱟ᱾ ᱜᱤᱫᱽᱨᱟᱹ ᱠᱚᱦᱚᱸᱞᱮ, ᱫᱤᱫᱤ ᱦᱚᱸᱞᱮ ᱥᱟᱯᱳᱨᱴᱮᱭᱟ ᱡᱮ ᱜᱤᱫᱽᱨᱟᱹ ᱠᱚᱞᱮ ᱵᱷᱮᱡᱟ ᱠᱚᱣᱟ ᱡᱚᱛᱚ ᱦᱚᱲ ᱨᱮᱱ ᱜᱮ᱾ ᱱᱚᱝᱠᱟ ᱢᱟᱹᱡᱷᱤ ᱢᱚᱬᱮ ᱦᱚᱲ ᱠᱚᱛᱮ ᱚᱠᱚᱭ ᱜᱤᱫᱽᱨᱟᱹ ᱵᱟᱭ ᱪᱟᱞᱟᱜ ᱠᱟᱱᱟ, ᱟᱞᱮ ᱞᱮ ᱵᱩᱡᱷᱟᱹᱣ ᱠᱚᱣᱟ ᱡᱮ ᱟᱵᱚ ᱛᱮᱵᱚ ᱚᱞᱚᱜᱼᱟ, ᱛᱤᱱᱟᱹᱜ ᱱᱟᱯᱟᱭᱚᱜᱼᱟ᱾ ᱟᱵᱚ ᱛᱮᱵᱚ ᱚᱞᱚᱜ ᱠᱷᱟᱱ ᱫᱚ ᱟᱵᱚᱣᱟᱜ ᱜᱮᱵᱚ ᱰᱮᱵᱷᱞᱚᱯᱟ, ᱟᱨ ᱪᱷᱟᱹᱛᱤᱠ ᱛᱮᱵᱚ ᱚᱞᱚᱜ ᱠᱷᱟᱱ ᱫᱚ ᱪᱷᱟᱹᱛᱤᱠᱟᱜ ᱫᱚ ᱠᱮᱵᱷᱮᱞᱤ ᱵᱟᱵᱚ ᱰᱮᱵᱷᱞᱚᱯ ᱫᱟᱲᱮᱭᱟᱜᱼᱟ᱾ ᱩᱱᱠᱩ ᱢᱟ ᱠᱚ ᱢᱮᱛᱟ ᱵᱚᱱᱟ ᱪᱷᱟᱹᱛᱤᱠ ᱢᱟ, ᱟᱞᱮᱭᱟᱜ ᱛᱮᱯᱮ ᱚᱞᱚᱜ ᱠᱟᱱ, ᱟᱯᱮᱭᱟᱜ ᱛᱮᱫᱚ ᱩᱠᱩᱨᱤᱡ ᱫᱮᱠᱷᱟᱣ ᱯᱮ ᱥᱮ᱾ ᱩᱱ ᱡᱚᱠᱷᱟᱡ ᱵᱟᱵᱚ ᱫᱮᱠᱷᱟᱣ ᱫᱟᱲᱮᱭᱟᱠᱚᱣᱟ᱾